ᱡᱮᱛᱮ ᱠᱚᱜᱮ ᱤᱧᱟᱹᱜ ᱞᱟᱥᱟᱲᱦᱮᱫ ᱡᱚᱦᱟᱨ᱾ ᱤᱧ ᱜᱮ ᱰᱚᱠᱴᱚᱨ ᱢᱟᱭᱟᱨᱟᱱᱤ ᱢᱟᱹᱡᱷᱤ, ᱟᱭᱳ ᱟᱲᱟᱝ ᱜᱷᱟᱨᱚᱸᱡᱽ ᱨᱤᱱ ᱢᱤᱫ ᱢᱮᱢᱵᱟᱨ᱾ ᱟᱹᱛᱩ ᱦᱟᱴᱵᱟᱫᱽᱲᱟ, ᱢᱚᱭᱩᱨᱵᱷᱚᱸᱡᱽ, ᱳᱰᱤᱥᱟ᱾ ᱟᱵᱚ ᱥᱟᱶᱛᱟ ᱥᱚᱢᱟᱡᱽ ᱞᱟᱦᱟᱱᱛᱤ ᱦᱚᱨ ᱰᱟᱦᱟᱨ ᱛᱮ ᱛᱟᱲᱟᱢ ᱤᱫᱤ ᱞᱟᱹᱜᱤᱫ ᱠᱩᱲᱤ ᱦᱚᱯᱚᱱᱟᱜ ᱥᱤᱠᱷᱱᱟᱹᱛᱚᱜ ᱟᱹᱰᱤ ᱟᱹᱰᱤ ᱜᱮ ᱞᱟᱹᱠᱛᱤᱭᱟ᱾ ᱟᱭᱳ ᱟᱲᱟᱝ ᱟᱹᱰᱤ ᱱᱟᱯᱟᱭ ᱦᱚᱨ ᱮ ᱩᱫᱩᱜ ᱟᱠᱟᱫᱟ᱾ ᱚᱞ ᱯᱟᱲᱦᱟᱣ ᱨᱮᱭᱟᱜ ᱫᱟᱲᱮ ᱱᱚᱣᱟ ᱚᱱᱚᱬᱦᱮ ᱦᱤᱥᱟᱹᱵ ᱛᱮ ᱞᱟᱹᱭ ᱥᱚᱫᱚᱨ ᱟᱯᱮ ᱠᱟᱱᱟ᱾ ᱥᱤᱨᱡᱚᱱᱤᱭᱟᱹ ᱟᱢᱟᱜ ᱥᱤᱨᱡᱚᱱ ᱦᱟᱦᱟᱲᱟ ᱜᱮ ᱱᱚᱣᱟ ᱢᱚᱧᱪᱚᱯᱩᱨᱤ᱾ ᱠᱩᱲᱤ ᱦᱚᱯᱚᱱ ᱟᱵᱚ ᱢᱟᱹᱱᱢᱤ ᱛᱟᱞᱟᱨᱮ ᱥᱟᱨᱦᱟᱣᱱᱟ ᱜᱮ ᱥᱟᱹᱨᱤ᱾ ᱚᱞ ᱯᱟᱲᱦᱟᱣ ᱥᱤᱠᱷᱱᱟᱹᱛ ᱮᱱᱟᱝ ᱟᱢᱟᱜ ᱩᱯᱨᱩᱢ ᱛᱟᱢ ᱵᱩᱴᱟᱹ, ᱟᱹᱠᱤᱞ ᱜᱮᱭᱟᱱ ᱛᱤᱨᱞᱟᱹ ᱦᱚᱯᱚᱱᱟᱜ ᱟᱪᱟᱨ ᱵᱮᱵᱷᱟᱨ ᱛᱮ ᱴᱷᱤᱠᱟᱹ᱾ ᱫᱮᱥ ᱵᱤᱫᱮᱥ ᱱᱟᱜᱟᱨ ᱵᱟᱡᱟᱨ ᱡᱟᱦᱟᱸ ᱥᱮᱫ ᱜᱮ ᱵᱚ ᱫᱟᱬᱟᱭ, ᱫᱟᱹᱭ ᱠᱚ, ᱢᱟᱹᱭ ᱠᱚ, ᱟᱭᱳ ᱦᱟᱛᱚᱢ ᱠᱚ, ᱡᱚᱛᱚ ᱠᱚᱛᱮ ᱚᱞ ᱪᱤᱠᱤ ᱵᱚ ᱥᱮᱬᱟᱭ᱾ ᱠᱩᱲᱤ ᱦᱚᱯᱚᱱ ᱥᱟᱡᱟᱣ ᱵᱟᱝ ᱠᱟᱱ ᱟᱭᱱᱚᱢ, ᱠᱟᱡᱚᱞ, ᱪᱩᱲᱤ, ᱥᱟᱹᱲᱤ, ᱚᱞ ᱯᱟᱲᱦᱟᱣ ᱟᱹᱠᱤᱞ ᱜᱮᱭᱟᱱ, ᱚᱱᱟ ᱜᱮ ᱛᱟᱭ ᱥᱟᱡᱽ ᱢᱟ ᱥᱟᱹᱨᱤ᱾ ᱚᱞ ᱫᱚᱭ ᱢᱮᱫ ᱟᱱ, ᱯᱷᱟᱹᱠᱲᱟᱹᱜ ᱟᱱ, ᱟᱥᱮᱱ ᱢᱮᱭᱟ ᱫᱤᱥᱚᱢ ᱫᱤᱥᱚᱢ᱾ ᱚᱱᱟ ᱵᱮᱜᱚᱨ ᱥᱟᱸᱜᱮ ᱥᱟᱶᱛᱟ ᱨᱮ ᱟᱢᱟᱜ ᱡᱟᱹᱛᱤ ᱥᱟᱶᱛᱟ ᱜᱮ ᱱᱤᱥᱚᱱ᱾ ᱫᱮᱥ ᱵᱤᱫᱮᱥ ᱱᱟᱜᱟᱨ ᱵᱟᱡᱟᱨ ᱡᱟᱦᱟᱸ ᱥᱮᱫ ᱜᱮ ᱵᱚ ᱫᱟᱬᱟᱭ, ᱫᱟᱹᱭ ᱠᱚ, ᱢᱟᱹᱭ ᱠᱚ, ᱟᱭᱳ ᱦᱟᱛᱚᱢ ᱠᱚ, ᱡᱚᱛᱚ ᱠᱚᱛᱮ ᱚᱞ ᱪᱤᱠᱤ ᱵᱚ ᱥᱮᱬᱟᱭ᱾ ᱚᱞ ᱯᱟᱲᱦᱟᱣ ᱨᱮᱵᱚ ᱛᱟᱭᱱᱚᱢ ᱠᱚᱜ ᱠᱟᱱ, ᱟᱹᱠᱷᱨᱤᱧ ᱦᱟᱺᱰᱤ ᱨᱮᱵᱚ ᱡᱚᱵᱮ, ᱥᱤᱠᱷᱱᱟᱹᱛ ᱵᱟᱝᱛᱮ ᱠᱚᱠᱞᱚ ᱞᱮᱠᱟ ᱱᱤᱛ ᱦᱚᱸ ᱢᱮᱱᱟᱜ ᱵᱚᱱ ᱛᱟᱞᱮ᱾ ᱚᱠᱚᱭ ᱢᱮᱱᱟᱭ ᱫᱟᱲᱮ ᱥᱮᱬᱟ, ᱚᱠᱚᱭ ᱢᱮᱱᱟ ᱫᱷᱚᱱ, ᱵᱟᱲᱟᱭ ᱜᱮᱵᱚᱱ ᱟᱹᱠᱤᱞ ᱥᱮᱬᱟ, ᱥᱮᱬᱟ ᱟᱹᱠᱤᱞᱟᱱ ᱢᱚᱱ᱾ ᱨᱚᱜᱷᱩᱱᱟᱛᱷ ᱢᱩᱨᱢᱩ ᱜᱟᱵᱟᱱ ᱚᱞ ᱪᱤᱠᱤ ᱥᱩᱱᱟᱨᱟᱢᱮ ᱢᱮᱱ ᱥᱟᱹᱨᱤᱭᱟᱜ, ᱚᱱᱟ ᱚᱞ ᱪᱤᱠᱤ ᱟᱯᱱᱟᱨ ᱠᱟᱛᱮ ᱠᱚᱲᱟᱢ ᱛᱤᱧ ᱢᱟ ᱫᱟᱹᱨᱭᱟᱹ᱾ ᱫᱮᱥ ᱵᱤᱫᱮᱥ ᱱᱟᱜᱟᱨ ᱵᱟᱡᱟᱨ ᱡᱟᱦᱟᱸ ᱥᱮᱫ ᱜᱮᱵᱚ ᱫᱟᱬᱟᱭ, ᱢᱟᱹᱭ ᱠᱚ, ᱫᱟᱹᱭ ᱠᱚ, ᱟᱭᱳ ᱠᱚ, ᱦᱟᱛᱚᱢ ᱠᱚ, ᱡᱷᱚᱛᱚ ᱠᱚᱛᱮ ᱚᱞ ᱪᱤᱠᱤ ᱵᱚ ᱥᱮᱬᱟᱭ᱾ ᱟᱥᱟᱭᱟ ᱡᱮᱛᱮ ᱠᱚᱜᱮ ᱚᱞ ᱯᱟᱲᱦᱟᱣ ᱦᱚᱨ ᱰᱟᱦᱟᱨ ᱵᱚ ᱟᱯᱱᱟᱨᱟ ᱟᱨ ᱧᱩᱛᱟᱹᱛ ᱵᱚᱱ ᱢᱟᱨᱥᱟᱞᱟ᱾ ᱯᱚᱱᱰᱤᱛ ᱨᱚᱜᱷᱩᱱᱟᱛᱷ ᱢᱩᱨᱢᱩ ᱟᱨ ᱵᱷᱚᱸᱡᱽ ᱵᱟᱭᱟᱨ ᱥᱩᱱᱟᱨᱟᱢ ᱥᱚᱨᱮᱱ ᱛᱤᱠᱤᱱᱟᱜ ᱠᱩᱠᱢᱩ ᱥᱟᱹᱨᱤ ᱵᱚᱱ ᱧᱮᱞ ᱦᱚᱪᱚᱭᱟ᱾ ᱤᱧᱟᱹᱜ ᱡᱮᱛᱮ ᱦᱚᱲ ᱴᱷᱮᱱ ᱱᱮᱦᱚᱨ, ᱟᱭᱳ ᱟᱲᱟᱝ ᱚᱯᱷᱤᱥᱤᱭᱟᱞ ᱪᱮᱱᱮᱞ ᱨᱮ ᱞᱟᱭᱤᱠ ᱟᱨ ᱠᱚᱢᱮᱱᱴ ᱯᱮ, ᱚᱱᱟ ᱥᱟᱶᱛᱮ ᱥᱟᱵᱥᱠᱨᱟᱭᱤᱵ ᱛᱟᱨᱟ ᱠᱟᱜ ᱯᱮ᱾ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ᱾ ᱤᱧ ᱢᱟᱹᱱᱤᱡ ᱥᱤᱛᱟᱨᱟᱱᱤ ᱦᱟᱸᱥᱫᱟ᱾ ᱟᱭᱳ ᱟᱲᱟᱝ ᱜᱷᱟᱨᱚᱸᱡᱽ ᱨᱮᱱ ᱫᱟᱹᱭ ᱛᱟᱠᱚ ᱴᱷᱮᱱ ᱫᱚ ᱤᱧᱟᱝ ᱢᱟᱱᱚᱛ ᱡᱚᱦᱟᱨ ᱟᱨ ᱢᱟᱹᱭ ᱛᱟᱠᱚ ᱫᱚ ᱤᱧᱟᱝ ᱥᱚᱱᱚᱛ ᱫᱩᱞᱟᱹᱲ ᱤᱧ ᱪᱟᱞᱟᱫ ᱠᱚᱣᱟ᱾ ᱥᱟᱶᱛᱮ ᱥᱟᱱᱟᱢ ᱠᱚᱜᱮ ᱤᱧᱟᱝ ᱞᱟᱥᱟᱲᱦᱮᱫ ᱡᱚᱦᱟᱨ᱾ ᱯᱷᱩᱞᱳ ᱡᱷᱟᱱᱚ, ᱨᱩᱠᱱᱤ ᱴᱩᱠᱱᱤ, ᱢᱟᱱᱠᱤ ᱡᱟᱹᱛᱤ ᱫᱷᱚᱨᱚᱢ ᱵᱟᱧᱪᱟᱣ ᱞᱟᱹᱜᱤᱫ ᱥᱟᱵ ᱞᱮᱫᱟ ᱠᱚ ᱠᱷᱟᱸᱰᱟ ᱠᱟᱹᱯᱤ ᱛᱟᱲᱣᱟᱨᱤ᱾ ᱢᱚᱱᱮ ᱨᱤᱦᱤᱴ ᱡᱤᱣᱤ ᱠᱚ ᱟᱞᱟᱭ ᱞᱮᱫᱟ ᱡᱟᱹᱛᱤ ᱞᱟᱹᱜᱤᱫ, ᱫᱤᱥᱚᱢ ᱞᱟᱹᱜᱤᱫ᱾ ᱥᱟᱶᱛᱟ ᱛᱟᱞᱟ ᱛᱤᱨᱞᱟᱹ ᱠᱚ ᱡᱩᱜᱩᱫ ᱡᱩᱢᱤᱫ ᱛᱮ, ᱥᱟᱶᱛᱟ ᱛᱟᱞᱟ ᱟᱵᱚ ᱛᱤᱨᱞᱟᱹ ᱵᱚᱦᱚᱜ ᱛᱤᱨᱩᱵ ᱠᱟᱛᱮ ᱵᱟᱵᱚᱱ ᱛᱟᱦᱮᱱᱟ᱾ ᱡᱚᱦᱟᱨ᱾ ᱟᱭᱳ ᱟᱲᱟᱝ ᱜᱷᱟᱨᱚᱸᱡᱽ ᱠᱷᱚᱱᱟᱜ ᱤᱧ ᱜᱮ ᱪᱷᱟᱭᱟ ᱢᱟᱱᱰᱤ᱾ ᱛᱮᱦᱮᱧ ᱟᱹᱯᱱᱟᱹᱛ ᱢᱟᱦᱟ ᱨᱮ ᱥᱮ ᱯᱷᱩᱨᱜᱟᱹᱞ ᱢᱟᱦᱟ ᱨᱮ ᱟᱵᱚᱨᱮᱱ ᱦᱩᱞᱜᱟᱹᱨᱤᱭᱟᱹ ᱠᱚ, ᱡᱟᱦᱟᱸᱭ ᱦᱩᱞᱜᱟᱹᱨᱤᱭᱟᱹ ᱠᱚ ᱫᱤᱥᱚᱢ ᱯᱷᱩᱨᱜᱟᱹᱞ ᱞᱟᱲᱟᱣᱱᱟ ᱨᱮ ᱡᱤᱣᱤ ᱠᱚ ᱟᱞᱟᱭ ᱞᱮᱫᱟ, ᱩᱱᱠᱩ ᱠᱚᱣᱟᱜ ᱯᱟᱸᱡᱟ ᱯᱚᱨᱟᱭᱱᱤ ᱨᱮ ᱟᱸᱡᱽᱞᱮ ᱛᱷᱚᱯᱮ ᱵᱟᱦᱟ ᱟᱛᱮ ᱤᱧᱟᱹᱜ ᱜᱚᱰ ᱟᱨ ᱡᱚᱦᱟᱨ᱾ ᱟᱨ ᱟᱹᱯᱱᱟᱹᱛ ᱢᱟᱦᱟ ᱨᱮ ᱟᱯᱮ ᱥᱟᱱᱟᱢ ᱠᱚᱜᱮ ᱤᱧᱟᱹᱜ ᱥᱟᱹᱜᱩᱱ ᱡᱚᱦᱟᱨ᱾ ᱯᱷᱩᱨᱜᱟᱹᱞ, ᱯᱷᱩᱨᱜᱟᱹᱞ ᱨᱮᱱᱟᱜ ᱨᱟᱹᱥᱠᱟᱹ ᱩᱱᱟᱹᱜ, ᱫᱤᱥᱚᱢ ᱪᱮᱦᱮᱞ ᱪᱮᱯᱮᱞ, ᱠᱤᱵᱤᱫ ᱠᱤᱵᱤᱫ ᱞᱩᱦᱩᱠ ᱮᱱᱮᱡ, ᱟᱨᱦᱚᱸ ᱪᱷᱟᱯᱚᱞ ᱪᱷᱟᱯᱚᱞ᱾ ᱯᱷᱩᱨᱜᱟᱹᱞ ᱫᱤᱥᱚᱢ ᱨᱮ ᱛᱤᱨᱞᱟᱹ, ᱱᱩᱱᱟᱹᱜ ᱜᱮ ᱛᱟᱵᱚᱱ ᱟᱹᱭᱫᱟᱹᱨᱤ᱾ ᱯᱷᱩᱨᱜᱟᱹᱞ ᱫᱤᱥᱚᱢ ᱨᱮ ᱛᱤᱨᱞᱟᱹ, ᱱᱤᱛ ᱦᱚᱸ ᱵᱟᱹᱱᱩᱜ ᱵᱚᱱ ᱯᱷᱩᱨᱜᱟᱹᱞ, ᱪᱤᱨᱜᱟᱹᱞᱚᱜᱼᱟ ᱵᱚᱱ ᱛᱤᱨᱞᱟᱹ, ᱠᱚᱭ ᱫᱚ ᱵᱟᱵᱚᱱ ᱠᱚᱠᱚᱭ, ᱠᱷᱚᱡᱚᱜ ᱟᱵᱚᱱ ᱟᱵᱚᱱᱟᱜ ᱟᱹᱭᱫᱟᱹᱨᱤ᱾ ᱫᱮᱞᱟ ᱛᱤᱨᱞᱟᱹ ᱡᱩᱢᱤᱫ ᱛᱮᱵᱚᱱ ᱛᱚᱞᱚᱜᱼᱟ, ᱵᱟᱵᱚᱱ ᱛᱟᱦᱮᱱᱟ ᱢᱚᱪᱟ ᱵᱮᱫ ᱠᱟᱛᱮ, ᱱᱚᱱᱚᱞ ᱛᱮᱵᱚᱱ ᱜᱮᱞᱮᱡ ᱩᱰᱩᱠᱟ, ᱥᱚᱥᱱᱚᱜ ᱡᱩᱜᱽ ᱨᱮ ᱟᱹᱭᱫᱟᱹᱨᱤ ᱟᱵᱚᱱᱟᱜ᱾ ᱪᱮᱸᱜᱷᱟᱜ ᱟᱵᱚᱱ ᱛᱤᱨᱞᱟᱹ, ᱠᱮᱴᱮᱡ ᱛᱟᱹᱵᱩᱡ ᱪᱷᱩᱴᱟᱹᱜ ᱟᱵᱚᱱ, ᱜᱚᱲᱚ ᱜᱚᱯᱚᱲᱚ ᱛᱮᱵᱚᱱ ᱞᱟᱦᱟᱜ᱾ ᱛᱚᱵᱮ ᱫᱮᱞᱟ ᱛᱮᱦᱮᱧ ᱟᱹᱯᱱᱟᱹᱛ ᱢᱟᱦᱟ ᱨᱮ ᱥᱮ ᱯᱷᱩᱨᱜᱟᱹᱞ ᱢᱟᱦᱟ ᱨᱮ ᱠᱤᱨᱭᱟᱹ ᱫᱮᱵᱚᱱ ᱦᱟᱛᱟᱣᱟ ᱛᱤᱨᱞᱟᱹ᱾ 15 ᱟᱜᱚᱥᱴ 1947, ᱡᱟᱦᱟᱸ ᱫᱚ ᱟᱹᱯᱱᱟᱹᱛ ᱢᱟᱦᱟ ᱵᱟᱝᱢᱟ ᱯᱷᱩᱨᱜᱟᱹᱞ ᱢᱟᱦᱟ ᱢᱮᱱᱛᱮ ᱵᱚᱱ ᱢᱮᱛᱟᱜ ᱠᱟᱱᱟ᱾ ᱱᱚᱣᱟ ᱯᱷᱩᱨᱜᱟᱹᱞ ᱢᱟᱦᱟ ᱨᱮ ᱟᱯᱮ ᱡᱚᱛᱚ ᱠᱚᱜᱮ ᱤᱧᱟᱹᱜ ᱜᱩᱱᱢᱟᱱ ᱢᱟᱱᱚᱛ ᱡᱚᱦᱟᱨ᱾ ᱯᱷᱩᱨᱜᱟᱹᱞ ᱢᱟᱦᱟ ᱤᱫᱤ ᱠᱟᱛᱮ ᱤᱧ ᱵᱟᱨ ᱠᱟᱛᱷᱟᱧ ᱨᱚᱲᱟ᱾ ᱟᱵᱚ ᱡᱚᱛᱚ ᱜᱮᱵᱚᱱ ᱵᱟᱲᱟᱭᱟ ᱛᱮᱦᱮᱧ ᱫᱤᱱ ᱫᱚ ᱪᱮᱫᱟᱜ ᱵᱚᱱ ᱢᱟᱱᱟᱣᱟ᱾ ᱛᱮᱦᱮᱧ ᱫᱤᱱ ᱨᱮ ᱟᱵᱚᱣᱟᱜ ᱥᱤᱧᱚᱛ ᱫᱤᱥᱚᱢ ᱯᱷᱩᱨᱜᱟᱹᱞ ᱞᱮᱱᱟ ᱟᱨ ᱵᱨᱤᱴᱤᱥ ᱴᱷᱮᱱ ᱠᱷᱚᱱ ᱦᱚᱸ ᱫᱩᱜ ᱫᱚᱦᱚ ᱞᱮᱱᱟ᱾ ᱥᱚᱦᱚᱨ ᱵᱟᱡᱟᱨ ᱠᱷᱚᱱ ᱟᱹᱛᱩ ᱫᱤᱥᱚᱢ ᱫᱷᱟᱹᱵᱤᱡ ᱡᱚᱛᱚ ᱜᱮᱵᱚᱱ ᱢᱟᱱᱟᱣ ᱮᱫᱟ᱾ ᱡᱟᱭ ᱦᱤᱱᱫ ᱡᱟᱭ ᱵᱷᱟᱨᱟᱛ ᱡᱚᱛᱚ ᱜᱮᱵᱚᱱ ᱢᱮᱱ ᱮᱫᱟ᱾ ᱛᱮᱦᱮᱧ ᱫᱤᱱ ᱨᱮ ᱩᱱᱠᱩ ᱡᱟᱦᱟᱸᱭ ᱠᱚ ᱦᱩᱞᱜᱟᱹᱨᱤᱭᱟᱹ ᱠᱚ ᱩᱭᱦᱟᱹᱨ ᱞᱟᱹᱜᱤᱫ ᱛᱮ ᱟᱨ ᱥᱟᱨᱦᱟᱣ ᱞᱟᱹᱜᱤᱫ ᱛᱮ ᱟᱵᱚ ᱡᱚᱛᱚ ᱠᱚᱜᱮ ᱩᱱᱠᱩ ᱵᱷᱟᱨᱚᱛᱵᱟᱹᱥᱤ ᱫᱮᱵᱚᱱ ᱩᱭᱦᱟᱹᱨ ᱠᱚᱣᱟ᱾ ᱟᱵᱚ ᱯᱷᱩᱨᱜᱟᱹᱞ ᱫᱤᱥᱚᱢ ᱨᱮ ᱟᱵᱚ ᱢᱮᱱᱟᱜ ᱵᱚᱱᱟ, ᱢᱮᱱᱠᱷᱟᱱ ᱤᱧᱟᱹᱜ ᱩᱭᱦᱟᱹᱨ ᱫᱚ ᱟᱵᱚ ᱚᱠᱟ ᱞᱮᱠᱟᱨᱮ ᱟᱜᱟᱢ ᱠᱚ ᱞᱟᱹᱜᱤᱫ ᱱᱟᱯᱟᱭ ᱩᱭᱦᱟᱹᱨ ᱟᱨ ᱡᱩᱢᱤᱫ ᱛᱟᱦᱮᱱ, ᱚᱞ ᱛᱮ, ᱨᱚᱲ ᱛᱮ, ᱥᱮᱪᱮᱫ ᱥᱤᱠᱷᱱᱟᱹᱛ, ᱠᱟᱹᱢᱤ ᱠᱟᱹᱥᱱᱤ ᱛᱮ ᱟᱵᱚ ᱫᱤᱥᱚᱢ ᱞᱟᱹᱜᱤᱫ ᱵᱚᱱ ᱠᱟᱹᱢᱤᱭᱟ, ᱛᱚᱵᱮ ᱮᱱᱟᱝ ᱟᱵᱚ ᱫᱚ ᱯᱷᱩᱨᱜᱟᱹᱞ ᱵᱚᱱ ᱩᱭᱦᱟᱹᱨᱚᱜᱼᱟ ᱟᱨ ᱯᱷᱩᱨᱜᱟᱹᱞ ᱵᱚᱱ ᱛᱟᱦᱮᱸ ᱠᱮᱭᱟ᱾ ᱤᱱᱟᱹᱜ ᱢᱮᱱ ᱠᱟᱛᱮ ᱱᱚᱣᱟ ᱯᱷᱩᱨᱜᱟᱹᱞ ᱢᱟᱦᱟ ᱨᱮ ᱟᱯᱮ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ, ᱥᱟᱱᱟᱢ ᱠᱚᱜᱮ ᱥᱟᱹᱜᱩᱱ ᱯᱷᱩᱨᱜᱟᱹᱞ ᱢᱟᱦᱟ᱾ ᱤᱧ ᱜᱮ ᱢᱟᱭᱱᱟ ᱢᱩᱨᱢᱩ, ᱰᱟᱞᱟᱥ, ᱴᱮᱠᱥᱟᱥ, ᱟᱢᱮᱨᱤᱠᱟ ᱠᱷᱚᱱᱤᱧ ᱨᱚᱲ ᱠᱟᱱᱟ᱾ ᱛᱟᱦᱮᱱ, ᱥᱩᱨ ᱨᱮᱢ ᱛᱟᱦᱮᱱ, ᱥᱟᱶᱛᱟ ᱯᱨᱚᱛᱤ ᱥᱚᱛ ᱫᱩᱞᱟᱹᱲ ᱜᱚᱨᱚᱡᱽ ᱛᱟᱦᱮᱱ ᱢᱟ, ᱚᱱᱟᱜᱮ ᱥᱮᱬᱟ ᱡᱤᱱᱤᱥ᱾ ᱟᱨ ᱥᱟᱶᱛᱮ ᱥᱟᱶᱛᱮ ᱫᱮᱞᱟ ᱵᱚᱱ ᱪᱟᱞᱟᱜᱼᱟ, ᱥᱚᱱᱮᱨ ᱥᱟᱶᱛᱟ ᱵᱚᱱ ᱥᱩᱥᱟᱹᱨᱟ᱾ ᱟᱵᱚ ᱞᱮᱠᱟᱱ ᱠᱩᱲᱤ ᱵᱚᱭᱦᱟ ᱜᱮ, ᱠᱩᱲᱤ ᱦᱚᱯᱚᱱ ᱜᱮ ᱞᱟᱦᱟ ᱮᱱᱟᱝ ᱟᱵᱚᱣᱟᱜ ᱥᱚᱱᱮᱨ ᱥᱟᱶᱛᱟ ᱫᱚ ᱥᱩᱥᱟᱹᱨ ᱵᱚᱱ ᱟᱬᱜᱟᱜᱼᱟ᱾ ᱟᱫᱚ ᱤᱧ ᱢᱮᱱᱮᱫ ᱟᱹᱧ ᱪᱮᱫ 2015 ᱵᱚᱨᱥᱚ ᱦᱩᱭᱱᱟ, ᱪᱮᱫ ᱟᱵᱚ ᱥᱟᱹᱨᱤ ᱥᱟᱹᱨᱤ ᱯᱷᱩᱨᱜᱟᱹᱞ ᱟᱠᱟᱱᱟ ᱵᱚᱱ? ᱵᱟᱝᱜᱮ, ᱱᱤᱛ ᱦᱚᱸ ᱟᱵᱚ ᱥᱟᱶᱛᱟ ᱫᱚ ᱵᱟᱦᱨᱮ ᱜᱮᱥᱮ ᱯᱷᱩᱨᱜᱟᱹᱞ ᱟᱠᱟᱱᱟ, ᱠᱤᱱᱛᱩ ᱥᱟᱹᱨᱤ ᱥᱟᱹᱨᱤ ᱟᱵᱚ ᱥᱟᱶᱛᱟ ᱫᱚ ᱟᱹᱣᱨᱤ ᱵᱚᱱ ᱯᱷᱩᱨᱜᱟᱹᱞᱚᱜᱼᱟ᱾ ᱟᱫᱚ ᱚᱱᱟ ᱯᱷᱩᱨᱜᱟᱹᱞ ᱵᱟᱠᱷᱨᱟ ᱛᱮ ᱟᱵᱚ ᱟᱹᱰᱤ ᱫᱤᱥ ᱦᱩᱫᱤᱥ, ᱟᱹᱰᱤ ᱠᱩᱨᱩᱢᱩᱴᱩ ᱠᱚᱨᱟᱣ ᱯᱟᱲᱟᱣ ᱵᱚᱱᱟ᱾ ᱫᱮᱞᱟ, ᱡᱚᱛᱚ ᱦᱚᱲ ᱜᱮ ᱫᱤᱥ ᱦᱩᱫᱤᱥ ᱠᱩᱨᱩᱢᱩᱴᱩᱭᱟᱵᱚᱱ ᱟᱨ ᱥᱩᱥᱟᱹᱨ ᱥᱟᱶᱛᱟ ᱵᱚᱱ, ᱥᱚᱱᱮᱨ ᱥᱟᱶᱛᱟ ᱵᱚᱱ ᱞᱟᱦᱟᱭᱟ᱾ ᱟᱫᱚ ᱢᱟ ᱛᱚᱵᱮ ᱠᱷᱟᱱ ᱟᱨᱦᱚᱸ ᱤᱧ ᱢᱮᱱᱤᱧ ᱱᱮᱦᱚᱨᱚᱜ ᱠᱟᱱᱟ, ᱡᱟᱦᱟᱸᱭ ᱜᱮ ᱟᱵᱚ ᱯᱷᱨᱤᱰᱚᱢ ᱯᱷᱟᱭᱴᱟᱨ ᱠᱚ ᱡᱟᱦᱟᱸᱭ ᱢᱮᱱᱟᱜ ᱠᱚᱣᱟ, ᱡᱟᱦᱟᱸ ᱟᱵᱚ ᱫᱤᱥᱚᱢ ᱵᱟᱠᱷᱨᱟ ᱡᱤᱵᱚᱱ ᱠᱚ ᱟᱞᱟᱭ ᱟᱠᱟᱫᱼᱟ, ᱩᱱᱠᱩᱣᱟᱜ ᱡᱟᱸᱜᱟ ᱯᱚᱨᱟᱭᱱᱤ ᱨᱮ ᱥᱚᱛ ᱥᱚᱛ ᱡᱚᱦᱟᱨ ᱟᱨ ᱩᱱᱠᱩᱣᱟᱜ ᱟᱥᱤᱥ ᱟᱨ ᱫᱟᱭᱟ ᱛᱟᱦᱮᱱ ᱢᱟ᱾ ᱟᱨ ᱚᱱᱟᱜᱮ ᱱᱮᱦᱚᱨ, ᱟᱨ ᱡᱚᱛᱚ ᱠᱚᱜᱮ ᱟᱨ ᱫᱚᱦᱲᱟ ᱥᱟᱹᱜᱩᱱ ᱯᱷᱩᱨᱜᱟᱹᱞ ᱢᱟᱦᱟ᱾ ᱡᱚᱦᱟᱨ ᱜᱮ᱾ ᱯᱷᱩᱨᱜᱟᱹᱞ ᱢᱟᱦᱟ ᱨᱮ ᱥᱟᱱᱟᱢ ᱠᱚᱜᱮ ᱤᱧ ᱯᱟᱦᱴᱟ ᱠᱷᱚᱱ ᱯᱷᱩᱨᱜᱟᱹᱞ ᱡᱚᱦᱟᱨ᱾ ᱟᱵᱚ ᱵᱚᱱ ᱢᱮᱱᱟ, ᱥᱟᱱᱛᱟᱲ ᱥᱟᱶᱛᱟ ᱨᱮᱱ ᱠᱩᱲᱤ ᱦᱚᱯᱚᱱᱟᱜ ᱡᱤᱭᱚᱱ ᱜᱮ ᱡᱷᱚᱛᱚ ᱠᱷᱚᱱ ᱯᱷᱩᱨᱜᱟᱹᱞᱟ᱾ ᱤᱠᱷᱟᱹᱱ ᱱᱚᱣᱟ ᱠᱟᱛᱷᱟ ᱥᱟᱹᱨᱤ ᱫᱚ ᱵᱟᱝ ᱠᱟᱱᱟ᱾ ᱱᱤᱛᱚᱜ ᱫᱷᱟᱹᱵᱤᱡ ᱦᱚᱸ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚᱣᱟᱜ ᱯᱷᱩᱨᱜᱟᱹᱞ ᱫᱚ ᱚᱠᱟ ᱨᱮᱪᱚ ᱪᱩᱯᱩᱫ ᱫᱚᱦᱚ ᱟᱠᱟᱱ ᱜᱮᱭᱟ᱾ ᱵᱟᱝ ᱫᱚ ᱨᱟᱭᱨᱤᱛ ᱟᱨ ᱵᱟᱝ ᱫᱚ ᱪᱮᱫ, ᱟᱵᱚ ᱥᱟᱶᱛᱟ ᱨᱮ ᱵᱚᱸᱜᱟ ᱵᱩᱨᱩ ᱛᱷᱟᱱ ᱨᱮ ᱠᱩᱲᱤ ᱦᱚᱯᱚᱱ ᱠᱚ ᱜᱚᱰ ᱡᱚᱦᱟᱨᱚᱜ ᱨᱮᱱᱟᱜ ᱨᱤᱛ ᱫᱚ ᱟᱹᱰᱤ ᱠᱚᱢ ᱜᱮᱭᱟ᱾ ᱡᱟᱦᱟᱸ ᱜᱮ ᱵᱚᱸᱜᱟ ᱵᱩᱨᱩ ᱦᱩᱭᱩᱜ, ᱚᱸᱰᱮ ᱦᱚᱸ ᱠᱩᱲᱤ ᱦᱚᱯᱚᱱ ᱠᱚ ᱚᱱᱟ ᱵᱚᱸᱜᱟ ᱛᱷᱟᱱ ᱨᱮ ᱜᱚᱰ ᱡᱚᱦᱟᱨ ᱞᱟᱹᱜᱤᱫ ᱫᱚ ᱵᱟᱹᱲᱛᱤ ᱫᱟᱣ ᱵᱟᱠᱚ ᱧᱟᱢᱟ᱾ ᱤᱠᱷᱟᱹᱱ ᱫᱩᱠ ᱟᱨ ᱦᱟᱦᱟᱲᱟ ᱨᱮᱭᱟᱜ ᱠᱟᱛᱷᱟ ᱫᱚ, ᱟᱹᱛᱩ ᱴᱚᱞᱟ ᱨᱮ ᱡᱟᱦᱟᱸ ᱠᱚᱨᱮ ᱜᱮ ᱦᱚᱲ ᱨᱩᱣᱟᱹ ᱟᱡᱟᱨ ᱟᱨ ᱵᱟᱝ ᱵᱮᱢᱟᱨ ᱟᱡᱟᱨ ᱛᱮᱠᱚ ᱦᱟᱨᱠᱮᱛ ᱞᱮᱱᱠᱷᱟᱱ, ᱚᱱᱟ ᱥᱩᱨ ᱥᱩᱯᱩᱨ ᱨᱤᱱ ᱨᱮᱸᱜᱮᱡ ᱱᱟᱪᱟᱨ ᱠᱩᱲᱤ ᱦᱚᱯᱚᱱ ᱟᱨ ᱵᱟᱝ ᱨᱟᱺᱰᱤ ᱴᱩᱣᱟᱹᱨ ᱵᱩᱰᱷᱤ ᱮᱨᱟ ᱠᱚ ᱰᱟᱹᱱ ᱵᱚᱱ ᱪᱷᱟᱹᱴᱭᱟᱹᱨ ᱠᱚᱣᱟ᱾ ᱰᱟᱹᱱ ᱪᱷᱟᱹᱴᱭᱟᱹᱨ ᱠᱟᱛᱮ ᱥᱮᱸᱫᱽᱨᱟ ᱟᱛᱮ ᱵᱚᱱ ᱜᱚᱡ ᱢᱩᱪᱟᱹᱫ ᱠᱚᱣᱟ᱾ ᱟᱨ ᱵᱟᱝᱠᱷᱟᱱ ᱟᱹᱛᱩ ᱚᱲᱟᱜ ᱠᱷᱚᱱ ᱜᱮᱵᱚᱱ ᱞᱟᱜᱟ ᱵᱟᱦᱮᱨ ᱠᱚᱣᱟ᱾ ᱱᱤᱛᱚᱜ ᱞᱮᱠᱟᱱ ᱡᱩᱜᱽ ᱨᱮ ᱟᱹᱰᱤᱜᱟᱱ ᱠᱩᱲᱤ ᱦᱚᱯᱚᱱ ᱠᱚᱜᱮ ᱥᱮᱪᱮᱫ ᱠᱚ ᱟᱢᱮᱴ ᱠᱮᱫ ᱠᱷᱟᱹᱛᱤᱨ ᱱᱚᱣᱟ ᱠᱚᱠᱚ ᱵᱤᱨᱩᱫᱷᱮᱜᱼᱟ᱾ ᱮᱱᱦᱚᱸ ᱱᱚᱣᱟ ᱠᱚ ᱤᱫᱤ ᱠᱟᱛᱮ ᱟᱹᱛᱩ ᱵᱷᱤᱛᱨᱤ ᱨᱮᱫᱚ ᱱᱮᱭᱟᱭ ᱵᱟᱠᱚ ᱧᱟᱢᱟ, ᱡᱟᱦᱟᱸ ᱠᱷᱟᱹᱛᱤᱨ ᱯᱩᱞᱤᱥ ᱛᱷᱟᱱᱟ ᱨᱮ ᱟᱥᱨᱟ ᱠᱚ ᱦᱟᱛᱟᱣᱮᱜᱼᱟ᱾ ᱟᱨ ᱟᱹᱰᱤᱜᱟᱱ ᱠᱩᱲᱤ ᱦᱚᱯᱚᱱ ᱜᱮ ᱥᱮᱪᱮᱫ ᱨᱮᱱᱟᱜ ᱚᱵᱷᱟᱵᱽ ᱠᱷᱟᱹᱛᱤᱨ ᱱᱚᱣᱟ ᱠᱚ ᱵᱟᱝᱠᱚ ᱵᱤᱨᱩᱫᱷ ᱫᱟᱲᱮᱭᱟᱜ ᱠᱟᱱᱟ ᱟᱨ ᱛᱤᱨᱩᱵ ᱛᱟᱦᱮᱸ ᱠᱟᱛᱮ ᱠᱚ ᱢᱟᱱᱟᱣ ᱵᱟᱛᱟᱣᱮᱜᱼᱟ᱾ ᱯᱷᱩᱨᱜᱟᱹᱞ ᱫᱤᱥᱚᱢ ᱨᱮᱦᱚᱸ ᱯᱷᱩᱨᱜᱟᱹᱞ ᱦᱚᱭ ᱦᱤᱸᱥᱤᱫ ᱨᱮ ᱟᱵᱚᱨᱮᱱ ᱠᱩᱲᱤ ᱦᱚᱯᱚᱱ ᱠᱚ ᱱᱤᱛᱚᱜ ᱫᱷᱟᱹᱵᱤᱡ ᱯᱷᱩᱨᱜᱟᱹᱞ ᱥᱟᱦᱮᱫ ᱵᱟᱝ ᱜᱮᱠᱚ ᱥᱟᱦᱮᱫ ᱫᱟᱲᱮᱭᱟᱜ ᱠᱟᱱᱟ᱾ ᱠᱩᱲᱤ ᱦᱚᱯᱚᱱ ᱫᱚ ᱢᱟᱹᱱᱢᱤ ᱥᱤᱨᱡᱚᱱᱤᱭᱟᱹ ᱠᱟᱱᱟᱭ᱾ ᱟᱭᱳ ᱡᱩᱫᱤ ᱥᱮᱪᱮᱫᱚᱜᱼᱟ, ᱮᱱᱠᱷᱟᱱ ᱦᱚᱯᱚᱱ ᱦᱚᱸᱭ ᱥᱮᱪᱮᱫᱚᱜ ᱜᱮᱭᱟ᱾ ᱚᱱᱟᱛᱮ ᱱᱚᱝᱠᱟᱱ ᱥᱮᱸᱜᱮᱞ ᱠᱷᱚᱱ ᱚᱣᱟᱨᱚᱜ ᱞᱟᱹᱜᱤᱫ ᱛᱮᱠᱷᱟᱱ ᱦᱚᱨ ᱫᱚ ᱢᱤᱫᱴᱟᱝ ᱜᱮ, ᱟᱨ ᱚᱱᱟ ᱫᱚ ᱦᱩᱭᱩᱜ ᱠᱟᱱᱟ ᱥᱮᱪᱮᱫ᱾ ᱫᱮᱞᱟ ᱛᱚᱵᱮ ᱥᱟᱱᱟᱢ ᱠᱩᱲᱤ ᱦᱚᱯᱚᱱ ᱠᱚ ᱱᱚᱣᱟ ᱯᱷᱩᱨᱜᱟᱹᱞ ᱫᱤᱥᱚᱢ ᱨᱮ ᱱᱟᱥᱮ ᱯᱷᱩᱨᱜᱟᱹᱞ ᱦᱚᱭ ᱦᱤᱸᱥᱤᱫ ᱨᱮ ᱥᱟᱦᱮᱫ ᱡᱚᱝ ᱞᱟᱹᱜᱤᱫ ᱛᱮᱠᱷᱟᱱ ᱱᱟᱥᱮ ᱥᱮᱪᱮᱫ ᱵᱚᱱ ᱟᱢᱮᱴ ᱡᱚᱝᱟ᱾ ᱥᱮᱪᱮᱫ ᱜᱮ ᱟᱢᱟᱜ ᱚᱱᱛᱚᱨ ᱟᱛᱢᱟᱭ ᱟᱨᱥᱟᱞ ᱛᱟᱢᱟ, ᱥᱮᱪᱮᱫ ᱜᱮ ᱟᱢᱟᱜ ᱢᱮᱫ ᱮ ᱢᱟᱨᱥᱟᱞ ᱛᱟᱢᱟ, ᱥᱮᱪᱮᱫ ᱜᱮ ᱟᱢᱮᱢ ᱜᱚᱵᱚᱞ ᱟᱠᱟᱫ ᱟᱢᱟᱜ ᱩᱭᱦᱟᱹᱨ ᱵᱷᱟᱵᱽᱱᱟᱭ ᱯᱷᱩᱨᱜᱟᱹᱞ ᱠᱟᱜ ᱛᱟᱢᱟ᱾ ᱡᱚᱦᱟᱨ᱾